ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱯᱩᱨᱟᱹ ᱥᱟᱯᱲᱟᱣ ᱠᱟᱛᱮ ᱤᱧ ᱚᱰᱚᱠ ᱟᱠᱟᱱᱟ ᱞᱚᱝ ᱡᱟᱨᱱᱤ ᱨᱮ, ᱢᱮᱱᱫᱚ ᱞᱚᱝ ᱰᱨᱟᱭᱤᱵᱷ ᱨᱮ᱾ ᱟᱨ ᱡᱟᱭᱜᱟ ᱫᱚ ᱯᱮ ᱵᱟᱰᱟᱭ ᱜᱮᱭᱟ, ᱫᱷᱟᱱᱵᱟᱫᱽ ᱤᱧ ᱥᱮᱱᱚᱜ ᱠᱟᱱᱟ᱾ ᱛᱮᱦᱮᱧ ᱫᱚ ᱦᱟᱸᱜ 8 ᱡᱟᱱᱩᱣᱟᱨᱤ ᱢᱚᱱᱳᱡᱽ ᱫᱤᱭᱟᱜ ᱯᱨᱳᱜᱨᱟᱢ ᱢᱮᱱᱟᱜᱼᱟ᱾ ᱟᱨ ᱚᱸᱰᱮ ᱜᱮ ᱦᱟᱸᱜ ᱠᱟᱹᱴᱤᱡ ᱤᱭᱩᱴᱩᱵᱟᱨ ᱠᱚᱠᱚ ᱡᱟᱣᱨᱟᱜ ᱠᱟᱱᱟ᱾ ᱟᱨ ᱤᱭᱩᱴᱩᱵᱟᱨ ᱡᱟᱦᱟᱸ ᱨᱮᱠᱚ ᱡᱟᱣᱨᱟᱜᱼᱟ, ᱠᱟᱹᱴᱤᱡ ᱠᱷᱚᱵᱚᱨ ᱠᱚᱧ ᱧᱟᱢ ᱠᱷᱟᱱ ᱤᱧ ᱡᱟᱦᱟᱸ ᱨᱤᱧ ᱥᱮᱴᱮᱨ ᱫᱟᱲᱮᱭᱟᱜᱼᱟ, ᱚᱸᱰᱮ ᱫᱚᱧ ᱥᱮᱴᱮᱨᱚᱜ ᱜᱮᱭᱟ ᱱᱤᱦᱟᱹᱛᱤ᱾ ᱚᱱᱟ ᱠᱷᱟᱹᱛᱤᱨ ᱤᱧ ᱥᱮᱱᱚᱜ ᱠᱟᱱᱟ᱾ ᱱᱤᱛᱚᱜ ᱫᱚ ᱦᱟᱸᱜ ᱵᱚᱦᱚᱲᱫᱟ ᱪᱷᱚᱠᱚ ᱨᱮ ᱢᱤᱱᱟᱹᱧᱟ᱾ ᱵᱚᱦᱚᱲᱫᱟ ᱪᱷᱚᱠᱚ ᱛᱟᱭᱚᱢ ᱦᱟᱸᱜ ᱥᱤᱫᱷᱟᱹ ᱴᱟᱴᱟ ᱥᱮᱱᱛᱮ, ᱟᱨ ᱴᱟᱴᱟ ᱥᱮᱱᱛᱮ ᱯᱩᱨᱩᱞᱤᱭᱟᱹ ᱥᱮᱱᱛᱮ ᱚᱱᱛᱮ ᱦᱟᱸᱜ ᱫᱷᱟᱱᱵᱟᱫᱽ ᱤᱧ ᱥᱮᱴᱮᱨᱚᱜᱼᱟ᱾ ᱚᱠᱟ ᱥᱮᱱ ᱵᱟᱹᱧ ᱵᱟᱰᱟᱭᱟ ᱦᱟᱸᱜ, ᱯᱷᱟᱥᱴ ᱴᱟᱭᱤᱢ ᱦᱟᱸᱜ ᱠᱟᱨ ᱛᱤᱧ ᱥᱮᱱᱚᱜ ᱠᱟᱱᱟ᱾ ᱢᱟᱲᱟᱝ ᱫᱚ ᱡᱟᱛᱨᱟ ᱯᱟᱨᱴᱤ ᱨᱮ ᱛᱟᱦᱮᱸ ᱚᱠᱛᱚ ᱡᱟᱛᱨᱟ ᱞᱮ ᱠᱚᱨᱟᱣ ᱠᱟᱜᱼᱟ ᱯᱩᱨᱩᱞᱤᱭᱟᱹ ᱥᱮᱫ ᱨᱮ, ᱚᱱᱛᱮ ᱫᱷᱟᱱᱵᱟᱫᱽ ᱥᱮᱫ ᱨᱮ ᱟᱹᱰᱤ ᱜᱟᱱ ᱞᱮ ᱠᱚᱨᱟᱣ ᱠᱟᱜᱼᱟ, ᱢᱮᱱᱠᱷᱟᱱ ᱵᱚᱥ ᱛᱮᱜᱮ ᱞᱮ ᱥᱮᱱᱚᱜ ᱛᱟᱦᱮᱸᱜᱼᱟ᱾ ᱚᱠᱟ ᱦᱚᱨ ᱛᱮᱠᱚ ᱤᱫᱤ ᱞᱮᱭᱟ ᱵᱟᱞᱮ ᱵᱟᱲᱟᱭᱟ᱾ ᱟᱨ ᱱᱤᱭᱟᱹ ᱫᱷᱟᱣ ᱫᱚ ᱦᱟᱸᱜ ᱯᱷᱟᱥᱴ ᱴᱟᱭᱤᱢ ᱤᱧ ᱪᱟᱞᱟᱜ ᱠᱟᱱᱟ ᱠᱟᱨ ᱛᱮ᱾ ᱥᱟᱱᱟᱢ ᱠᱚ ᱯᱷᱟᱭᱱᱟᱞᱤ ᱱᱤᱛᱚᱜ ᱫᱚ ᱦᱟᱸᱜ ᱩᱰᱤᱥᱟ ᱟᱨ ᱡᱷᱟᱲᱠᱷᱚᱸᱰ ᱨᱮᱱᱟᱜ ᱵᱚᱰᱟᱨ ᱡᱟᱦᱟᱸ, ᱚᱸᱰᱮ ᱞᱤᱧ ᱥᱮᱴᱮᱨ ᱠᱟᱜᱼᱟ᱾ ᱚᱱᱟ ᱠᱨᱚᱥ ᱞᱮᱠᱷᱟᱱ ᱦᱟᱱᱛᱮ ᱫᱚ ᱦᱟᱸᱜ ᱡᱷᱟᱲᱠᱷᱚᱸᱰ, ᱱᱚᱛᱮ ᱫᱚ ᱦᱟᱸᱜ ᱩᱰᱤᱥᱟ᱾ ᱛᱚ ᱚᱱᱟ ᱛᱟᱞᱟ ᱨᱮᱞᱤᱧ ᱛᱤᱸᱜᱩ ᱟᱠᱟᱱᱟ ᱱᱤᱛᱚᱜ ᱫᱚ᱾ ᱚᱱᱟ ᱥᱤᱪᱩᱭᱮᱥᱚᱱ ᱵᱚᱱ ᱧᱮᱞ ᱫᱟᱲᱮᱭᱟᱜᱼᱟ, ᱚᱱᱟ ᱡᱟᱭᱜᱟ ᱵᱚᱱ ᱧᱮᱞ ᱫᱟᱲᱮᱭᱟᱜᱼᱟ᱾ ᱴᱷᱤᱠ ᱜᱮᱭᱟ, ᱛᱚᱵᱮ ᱧᱮᱞ ᱦᱚᱪᱚ ᱯᱮᱭᱟᱹᱧ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱜᱮᱴ᱾ ᱱᱚᱣᱟ ᱫᱚ ᱦᱟᱸᱜ ᱩᱰᱤᱥᱟ ᱡᱷᱟᱲᱠᱷᱚᱸᱰ ᱵᱚᱰᱟᱨ ᱜᱮᱴ ᱠᱟᱱᱟ᱾ ᱱᱚᱰᱮ ᱠᱷᱚᱡ ᱫᱚ ᱦᱟᱱᱛᱮ ᱫᱚ ᱡᱷᱟᱲᱠᱷᱚᱸᱰ ᱟᱨ ᱱᱚᱣᱟ ᱯᱟᱥᱴᱟ ᱫᱚ ᱦᱟᱸᱜ ᱩᱰᱤᱥᱟ᱾ ᱟᱨ ᱱᱚᱛᱮ ᱫᱚ ᱦᱟᱸᱜ ᱩᱰᱤᱭᱟᱹ ᱛᱮ ᱚᱞ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱱᱚᱛᱮ ᱦᱚᱸ ᱩᱰᱤᱭᱟᱹ ᱛᱮᱜᱮ ᱚᱞ ᱟᱠᱟᱱᱟ ᱡᱷᱟᱲᱠᱷᱚᱸᱰ᱾ ᱟᱹᱞᱤᱧ ᱞᱤᱧ ᱵᱷᱟᱹᱵᱤᱭᱮᱫ ᱛᱟᱦᱮᱸᱫ ᱡᱷᱟᱲᱠᱷᱚᱸᱰ ᱵᱷᱟᱥᱟ, ᱢᱮᱱᱫᱚ ᱦᱤᱱᱫᱤ ᱵᱷᱟᱥᱟ ᱠᱚᱛᱮ ᱚᱞ ᱠᱚᱜᱼᱟ᱾ ᱩᱰᱤᱭᱟᱹ ᱟᱨ ᱤᱝᱞᱤᱥ ᱛᱮᱜᱮ ᱚᱞ ᱟᱠᱟᱱᱟ᱾ ᱤᱝᱞᱤᱥ ᱠᱚᱢᱟ ᱠᱚ ᱵᱩᱡᱷᱟᱹᱣ ᱵᱟᱲᱟᱭ ᱜᱮᱭᱟ᱾ ᱟᱨ ᱱᱚᱣᱟ ᱯᱟᱥᱴᱟ ᱠᱷᱚᱱ ᱱᱚᱣᱟ ᱫᱚᱞᱤᱧ ᱩᱴᱷᱟᱹᱭᱮᱫᱼᱟ᱾ ᱱᱚᱜᱼᱚᱭ ᱱᱚᱰᱮ ᱫᱚ ᱦᱤᱱᱫᱤ ᱛᱮ ᱚᱞ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱡᱷᱟᱲᱠᱷᱚᱸᱰ ᱥᱤᱢᱟ ᱯᱨᱟᱨᱚᱢᱵᱷ ᱚᱞ ᱠᱟᱜᱼᱟ ᱠᱚ, ᱡᱷᱟᱲᱠᱷᱚᱸᱰ ᱥᱤᱢᱟ ᱯᱨᱟᱨᱚᱢᱵᱷ, ᱢᱮᱱᱫᱚ ᱱᱚᱰᱮ ᱠᱷᱚᱡ ᱮᱛᱚᱦᱚᱵ ᱮᱱᱟ ᱡᱷᱟᱲᱠᱷᱚᱸᱰ᱾ ᱴᱷᱤᱠ ᱜᱮᱭᱟ, ᱛᱚᱵᱮ ᱥᱟᱱᱟᱢ ᱠᱚ ᱱᱤᱛᱚᱜ ᱤᱧ ᱵᱚᱞᱚ ᱞᱮᱱ ᱜᱮ ᱡᱷᱟᱲᱠᱷᱚᱸᱰ ᱥᱤᱢᱟ ᱵᱷᱤᱛᱤᱨ, ᱤᱱᱟᱹ ᱛᱟᱭᱚᱢ ᱴᱟᱴᱟ ᱥᱮᱫ ᱛᱤᱨᱤᱧ ᱥᱮᱴᱮᱨᱚᱜᱼᱟ, ᱚᱱᱟᱧ ᱵᱟᱲᱟᱭ ᱦᱚᱪᱚ ᱯᱮ ᱛᱟᱵᱚᱱᱟ᱾ ᱥᱟᱱᱟᱢ ᱠᱚ, ᱱᱤᱛᱚᱜ ᱫᱚ ᱦᱟᱸᱜ ᱯᱩᱨᱩᱞᱤᱭᱟᱹ ᱵᱟᱡᱟᱨᱤᱧ ᱥᱮᱴᱮᱨ ᱤᱫᱤ ᱠᱮᱜᱼᱟ, ᱢᱮᱱᱫᱚ ᱢᱟᱲᱟᱝ ᱨᱮ ᱦᱟᱸᱜ ᱯᱩᱨᱩᱞᱤᱭᱟᱹ ᱵᱟᱡᱟᱨ ᱢᱮᱱᱟᱜᱼᱟ᱾ ᱤᱧ ᱫᱚ ᱤᱱᱟᱹ ᱢᱟᱲᱟᱝ ᱨᱤᱧ ᱛᱤᱸᱜᱩ ᱟᱠᱟᱱᱟ᱾ ᱱᱚᱰᱮ ᱠᱟᱹᱴᱤᱡ ᱡᱚᱢ ᱵᱟᱲᱟ ᱦᱩᱭᱱᱟ ᱱᱚᱣᱟ ᱰᱷᱟᱵᱟ ᱨᱮ᱾ ᱟᱨ ᱱᱤᱛ ᱫᱚ ᱦᱟᱸᱜ ᱳᱭᱮᱥᱴ ᱵᱮᱝᱜᱚᱞ ᱨᱮ ᱢᱤᱱᱟᱹᱧᱟ᱾ ᱱᱚᱣᱟ ᱫᱚ ᱦᱟᱸᱜ ᱳᱭᱮᱥᱴ ᱵᱮᱝᱜᱚᱞ ᱮᱨᱤᱭᱟ ᱠᱟᱱᱟ᱾ ᱯᱩᱨᱩᱞᱤᱭᱟᱹ ᱵᱟᱡᱟᱨᱤᱧ ᱧᱮᱞ ᱦᱚᱪᱚ ᱯᱮ ᱛᱟᱵᱚᱱᱟ᱾ ᱯᱩᱭᱞᱩᱧ ᱵᱚᱞᱚ ᱞᱮᱱᱟ ᱡᱷᱟᱲᱠᱷᱚᱸᱰ ᱛᱮ, ᱤᱱᱟᱹ ᱛᱟᱭᱚᱢ ᱦᱟᱸᱜ ᱡᱷᱟᱲᱠᱷᱚᱸᱰ ᱴᱟᱴᱟ, ᱡᱟᱢᱥᱮᱫᱽᱯᱩᱨ ᱴᱟᱴᱟ, ᱤᱱᱟᱹ ᱛᱟᱭᱚᱢ ᱦᱟᱸᱜ ᱱᱚᱣᱟ ᱦᱟᱸᱜ ᱯᱩᱨᱩᱞᱤᱭᱟᱹ ᱳᱭᱮᱥᱴ ᱵᱮᱝᱜᱚᱞ, ᱤᱱᱟᱹ ᱛᱟᱭᱚᱢ ᱫᱩᱥᱨᱟᱹ ᱦᱟᱸᱜ ᱡᱷᱟᱲᱠᱷᱚᱸᱰ ᱨᱮᱱᱟᱜ ᱫᱷᱟᱱᱵᱟᱫᱽ ᱦᱟᱸᱜ ᱥᱮᱱ ᱦᱩᱭᱩᱜᱼᱟ᱾ ᱱᱚᱸᱰᱮ ᱠᱷᱚᱡ ᱫᱷᱟᱱᱵᱟᱫᱽ ᱫᱚ ᱤᱱᱟᱹ 100 ᱠᱤᱞᱳᱢᱤᱴᱟᱨ ᱯᱟᱠᱟᱯᱟᱠᱤ ᱦᱩᱭᱩᱜᱼᱟ᱾ ᱴᱷᱤᱠ ᱜᱮᱭᱟ, ᱛᱚᱵᱮ ᱥᱮᱴᱮᱨ ᱞᱮᱱ ᱜᱤᱧ, ᱤᱱᱟᱹ ᱛᱟᱭᱚᱢ ᱦᱟᱸᱜ ᱵᱚᱱ ᱧᱮᱞ ᱫᱟᱲᱮᱭᱟᱜᱼᱟ᱾ ᱥᱟᱱᱟᱢ ᱠᱚ ᱱᱤᱛᱚᱜ ᱫᱚᱧ ᱡᱤᱨᱟᱹᱣ ᱧᱚᱜ ᱟᱠᱟᱱᱟ᱾ ᱟᱹᱰᱤᱜᱟᱱ ᱞᱟᱸᱜᱟ ᱜᱤᱧ ᱵᱩᱡᱷᱟᱹᱣ ᱠᱮᱜᱼᱟ᱾ ᱟᱨᱦᱚᱸ ᱤᱱᱟᱹ 50 ᱠᱤᱞᱳᱢᱤᱴᱟᱨ ᱜᱟᱱ ᱵᱟᱹᱠᱤ ᱢᱮᱱᱟᱜᱼᱟ ᱫᱷᱟᱱᱵᱟᱫᱽ ᱥᱮᱴᱮᱨᱚᱜ ᱛᱮ᱾ ᱚᱱᱟ ᱠᱷᱟᱹᱛᱤᱨ ᱱᱚᱣᱟ ᱨᱮᱥᱴ ᱨᱩᱢ ᱨᱮ ᱠᱟᱹᱴᱤᱡ ᱤᱧ ᱫᱩᱲᱩᱵ ᱟᱠᱟᱱᱟ᱾ ᱱᱚᱣᱟ ᱨᱮᱥᱴ ᱨᱩᱢ ᱫᱚ ᱦᱩᱭᱩᱜ ᱠᱟᱱᱟ ᱟᱵᱚ ᱵᱤᱨ ᱥᱤᱫᱩ ᱠᱟᱹᱱᱦᱩ ᱤᱭᱩᱱᱤᱵᱷᱟᱨᱥᱤᱴᱤ᱾ ᱵᱤᱨ ᱥᱤᱫᱩ ᱠᱟᱹᱱᱦᱩ ᱤᱭᱩᱱᱤᱵᱷᱟᱨᱥᱤᱴᱤ ᱡᱟᱦᱟᱸ ᱨᱮ ᱢᱮᱱᱟᱜᱼᱟ, ᱢᱮᱱᱫᱚ ᱯᱩᱨᱩᱞᱤᱭᱟᱹ ᱨᱟᱺᱪᱤ ᱨᱳᱰ᱾ ᱯᱷᱟᱥᱴ ᱴᱟᱭᱤᱢ ᱤᱧ ᱧᱮᱞ ᱠᱮᱜᱼᱟ ᱢᱤᱫᱴᱟᱝ ᱤᱭᱩᱱᱤᱵᱷᱟᱨᱥᱤᱴᱤ, ᱢᱚᱥᱛᱚ ᱢᱟᱨᱟᱝ ᱤᱭᱩᱱᱤᱵᱷᱟᱨᱥᱤᱴᱤ, ᱠᱷᱩᱵ ᱢᱟᱨᱟᱝ ᱤᱭᱩᱱᱤᱵᱷᱟᱨᱥᱤᱴᱤ᱾ ᱚᱱᱟ ᱦᱚᱸ ᱟᱵᱚ ᱥᱟᱱᱛᱟᱲ ᱯᱷᱨᱤᱰᱚᱢ ᱯᱷᱟᱭᱴᱟᱨᱟᱜ ᱧᱩᱛᱩᱢ ᱛᱮ, ᱟᱵᱚ ᱡᱟᱦᱟᱸᱭ ᱵᱚᱱ ᱢᱟᱱᱟᱣᱮᱫ ᱠᱚᱣᱟ, ᱟᱵᱚ ᱵᱟᱠᱷᱨᱟ ᱡᱤᱣᱤ ᱠᱚ ᱟᱞᱟᱭ ᱞᱮᱜᱼᱟ, ᱤᱝᱨᱮᱡᱽ ᱥᱟᱞᱟᱜ ᱠᱚ ᱞᱟᱹᱲᱦᱟᱹᱭ ᱞᱮᱜᱼᱟ, ᱩᱱᱠᱩ ᱥᱤᱫᱩ ᱠᱟᱹᱱᱦᱩᱣᱟᱜ ᱧᱩᱛᱩᱢ ᱛᱮ ᱱᱚᱰᱮ ᱢᱤᱫ ᱤᱭᱩᱱᱤᱵᱷᱟᱨᱥᱤᱴᱤ ᱢᱮᱱᱟᱜᱼᱟ᱾ ᱯᱩᱨᱩᱞᱤᱭᱟᱹ ᱮᱨᱤᱭᱟ ᱠᱟᱱᱟ ᱱᱚᱣᱟ ᱫᱚ, ᱥᱤᱫᱩ ᱠᱟᱹᱱᱦᱩ ᱵᱤᱨᱥᱟᱹ ᱤᱭᱩᱱᱤᱵᱷᱟᱨᱥᱤᱴᱤ ᱠᱚ ᱢᱮᱛᱟᱜ ᱠᱟᱱᱟ ᱱᱚᱣᱟ ᱫᱚ᱾ ᱛᱚ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱚᱱᱟ ᱡᱚᱠᱷᱚᱱᱤᱧ ᱧᱮᱞ ᱧᱟᱢ ᱠᱮᱜᱼᱟ, ᱠᱟᱹᱴᱤᱡ ᱤᱧ ᱛᱤᱸᱜᱩ ᱧᱚᱜ ᱮᱱᱟ, ᱱᱚᱰᱮ ᱜᱮ ᱠᱟᱹᱴᱤᱡ ᱤᱧ ᱨᱮᱥᱴ ᱤᱧ ᱦᱟᱛᱟᱣ ᱧᱚᱜ ᱠᱮᱜᱼᱟ, ᱫᱩᱲᱩᱵ ᱧᱚᱜ ᱮᱱᱟᱹᱧ᱾ ᱛᱚ ᱟᱹᱰᱤ ᱦᱟᱦᱟᱲᱟᱧ ᱵᱩᱡᱷᱟᱹᱣ ᱠᱮᱜᱼᱟ ᱡᱮ ᱥᱤᱫᱩ ᱠᱟᱹᱱᱦᱩ ᱵᱤᱨᱥᱟᱹ ᱟᱵᱚ ᱥᱟᱱᱛᱟᱲ ᱦᱚᱲᱟᱜ ᱧᱩᱛᱩᱢ ᱠᱚᱛᱮ ᱦᱚᱸ ᱤᱭᱩᱱᱤᱵᱷᱟᱨᱥᱤᱴᱤ ᱛᱟᱦᱮᱸ ᱠᱚᱜᱼᱟ ᱢᱟᱨᱟᱝᱟᱜ᱾ ᱵᱟᱹᱧ ᱵᱟᱲᱟᱭ ᱛᱟᱦᱮᱸᱜᱼᱟ᱾ ᱱᱚᱝᱠᱟ ᱠᱚᱞᱮᱡᱽ ᱠᱚᱫᱚ ᱢᱮᱱᱟᱜᱼᱟ, ᱚᱱᱟ ᱠᱚᱫᱚᱧ ᱵᱟᱲᱟᱭ ᱛᱟᱦᱮᱸᱫ ᱜᱮᱭᱟ, ᱦᱩᱰᱤᱧ ᱢᱟᱨᱟᱝ ᱠᱚᱞᱮᱡᱽ ᱠᱚᱫᱚ, ᱢᱮᱱᱠᱷᱟᱱ ᱯᱩᱨᱟᱹ ᱤᱭᱩᱱᱤᱵᱷᱟᱨᱥᱤᱴᱤ ᱛᱟᱦᱮᱱᱟ ᱢᱮᱱᱛᱮ ᱚᱱᱟ ᱫᱚ ᱵᱷᱟᱹᱵᱤ ᱵᱟᱦᱨᱮ ᱨᱮ ᱛᱟᱦᱮᱸ ᱠᱟᱱᱟ᱾ ᱟᱨ ᱱᱚᱰᱮ ᱧᱮᱞ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱹᱰᱤ ᱢᱟᱨᱟᱝ ᱤᱭᱩᱱᱤᱵᱷᱟᱨᱥᱤᱴᱤ ᱱᱚᱰᱮ ᱦᱮᱱᱟᱜᱼᱟ᱾ ᱯᱩᱨᱩᱞᱤᱭᱟᱹ, ᱱᱚᱣᱟ ᱫᱚ ᱦᱟᱸᱜ ᱳᱭᱮᱥᱴ ᱵᱮᱝᱜᱚᱞ ᱨᱮ ᱯᱟᱲᱟᱜ ᱠᱟᱱᱟ ᱪᱮᱫ ᱪᱚᱝ, ᱠᱚᱱᱯᱷᱟᱨᱢ ᱵᱟᱹᱱᱩᱜ ᱤᱧᱟ᱾ ᱳᱭᱮᱥᱴ ᱵᱮᱝᱜᱚᱞ ᱨᱮᱜᱮ ᱱᱚᱰᱮ ᱦᱟᱸᱜ ᱵᱟᱝᱞᱟ ᱠᱚᱛᱮ ᱠᱚ ᱚᱞ ᱠᱟᱜᱼᱟ, ᱳᱭᱮᱥᱴ ᱵᱮᱝᱜᱚᱞ ᱨᱮᱜᱮ ᱯᱟᱲᱟᱜ ᱠᱟᱱᱟ᱾ ᱪᱮᱫᱟᱜ ᱥᱮ ᱱᱚᱣᱟ ᱡᱟᱦᱟᱸ ᱨᱳᱰ ᱢᱮᱱᱟᱜᱼᱟ ᱱᱚᱰᱮ, ᱚᱱᱟ ᱫᱚ ᱦᱟᱸᱜ ᱨᱟᱺᱪᱤ ᱟᱨ ᱯᱩᱨᱩᱞᱤᱭᱟᱹ ᱨᱳᱰ ᱠᱟᱱᱟ᱾ ᱛᱚ ᱴᱷᱤᱠ ᱜᱮᱭᱟ, ᱛᱚᱵᱮ ᱱᱚᱜᱼᱚ ᱱᱚᱝᱠᱟ ᱚᱱᱟᱧ ᱧᱮᱞ ᱦᱚᱪᱚ ᱠᱮᱫ ᱯᱮ ᱛᱟᱵᱚᱱᱟ, ᱥᱤᱫᱩ ᱠᱟᱹᱱᱦᱩ ᱵᱤᱨᱥᱟᱹ ᱤᱭᱩᱱᱤᱵᱷᱟᱨᱥᱤᱴᱤ᱾ ᱟᱨ ᱢᱟᱲᱟᱝ ᱥᱮᱫ ᱤᱧ ᱥᱮᱱ ᱞᱮᱱ ᱜᱮ, ᱦᱟᱱᱛᱮᱱᱟᱜ ᱵᱚᱱ ᱧᱮᱞᱟ᱾ ᱥᱟᱱᱟᱢ ᱠᱚ, ᱯᱷᱟᱭᱱᱟᱞᱤ ᱱᱤᱛᱚᱜ ᱫᱚ ᱦᱟᱸᱜ ᱥᱮᱴᱮᱨ ᱦᱩᱭ ᱟᱠᱟᱱᱟ ᱫᱷᱟᱱᱵᱟᱫᱽ, ᱟᱨ ᱚᱱᱟ ᱯᱨᱳᱜᱨᱟᱢ ᱴᱷᱮᱱ ᱥᱮᱴᱮᱨ ᱦᱩᱭ ᱟᱠᱟᱱᱟ᱾ ᱟᱨ ᱱᱤᱛᱚᱜ ᱦᱟᱸᱜ ᱤᱧ ᱮᱱᱴᱨᱤ ᱞᱟᱹᱜᱤᱫᱼᱟ, ᱚᱱᱟ ᱮᱱᱴᱨᱤ ᱜᱮᱴ ᱠᱟᱹᱴᱤᱡ ᱤᱧ ᱧᱮᱞ ᱦᱚᱪᱚ ᱯᱮ ᱛᱟᱵᱚᱱᱟ᱾ ᱟᱨ ᱱᱤᱛᱚᱜ ᱟᱹᱰᱤ ᱡᱳᱨ ᱦᱟᱣᱞᱤᱝᱚᱜ ᱠᱟᱱᱟ, ᱵᱷᱤᱛᱤᱨ ᱥᱮᱫ ᱨᱮ ᱟᱹᱰᱤ ᱡᱳᱨ ᱠᱚ ᱦᱩᱨᱤᱭᱮᱫᱼᱟ᱾ ᱴᱷᱤᱠ ᱜᱮᱭᱟ, ᱛᱚᱵᱮ ᱵᱚᱞᱚ ᱞᱮᱱ ᱜᱮᱵᱚᱱ, ᱵᱟᱰᱟᱭ ᱫᱟᱲᱮᱭᱟᱜᱼᱟ ᱵᱚᱱ᱾ ᱥᱟᱱᱟᱢ ᱠᱚ, ᱱᱤᱛᱚᱜ ᱫᱚ ᱵᱷᱤᱛᱤᱨ ᱥᱮᱫ ᱤᱧ ᱵᱚᱞᱚ ᱟᱠᱟᱱᱟ ᱟᱨ ᱟᱹᱰᱤ ᱡᱳᱨ ᱠᱚ ᱦᱟᱣᱞᱤᱝᱮᱜᱼᱟ, ᱟᱹᱰᱤ ᱡᱳᱨ ᱠᱚ ᱦᱩᱨᱤᱭᱮᱜᱼᱟ, ᱵᱟᱝ ᱟᱸᱡᱚᱢ ᱴᱷᱤᱠᱟᱹᱜ ᱠᱟᱱᱟ᱾ ᱱᱚᱛᱮ ᱠᱷᱚᱱᱤᱧ ᱧᱮᱞ ᱦᱚᱪᱚ ᱯᱮ ᱛᱟᱵᱚᱱᱟ, ᱤᱱᱟᱹ ᱛᱟᱭᱚᱢ ᱦᱟᱸᱜ ᱫᱩᱲᱩᱵ ᱠᱟᱛᱮ ᱤᱧ ᱧᱮᱞ ᱦᱚᱪᱚ ᱯᱮ ᱛᱟᱵᱚᱱᱟ᱾ पर पधार चुके हैं। जोरदार तालियां। मैं सर से गुजारिश करूंगा कि आपसे दो शब्द अपनी बातें रखें। ᱜᱟᱛᱮ ᱠᱚ, ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱩᱠᱩ ᱫᱚ ᱚᱱᱟ ᱥᱠᱩᱞ ᱨᱤᱱ ᱥᱴᱩᱰᱮᱱᱴᱥ ᱠᱟᱱᱟ ᱠᱚ᱾ ᱱᱩᱠᱩ ᱫᱟᱨᱟᱭ ᱛᱮᱜᱮ ᱯᱩᱭᱞᱩ ᱥᱮᱨᱮᱧ ᱫᱚ ᱮᱛᱚᱦᱚᱵ ᱦᱩᱭᱱᱟ, ᱢᱮᱱᱫᱚ ᱢᱤᱫ ᱱᱮᱦᱚᱨ ᱞᱮᱠᱟᱱᱟᱜ ᱥᱮᱨᱮᱧ ᱢᱤᱫᱴᱟᱝ ᱠᱚ ᱥᱮᱨᱮᱧ ᱠᱮᱜᱼᱟ᱾ ᱤᱱᱟᱹ ᱛᱟᱭᱚᱢ ᱯᱨᱳᱜᱨᱟᱢ ᱢᱟᱲᱟᱝ ᱥᱮᱫ ᱠᱚ ᱤᱫᱤ ᱠᱮᱜᱼᱟ᱾ आज डिजिटल स्टार 2023 यहाँ पर हम सभी यहाँ पर पहुंचे हुए हैं और हमारे साथ ᱜᱟᱛᱮ ᱠᱚ, ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱛᱤᱱᱟᱹᱜ ᱰᱷᱮᱨ ᱤᱭᱩᱴᱩᱵᱟᱨ, ᱢᱮᱱᱫᱚ ᱢᱮᱠᱥᱤᱢᱟᱢ ᱱᱚᱰᱮ ᱡᱟᱦᱟᱸ ᱛᱤᱱᱟᱹᱜ ᱜᱮᱠᱚ ᱥᱮᱴᱮᱨ ᱟᱠᱟᱱᱟ, ᱯᱨᱟᱭ ᱤᱭᱩᱴᱩᱵᱟᱨ ᱜᱮ ᱢᱮᱱᱟᱜ ᱠᱚᱣᱟ ᱟᱨ ᱠᱷᱩᱵ ᱠᱚᱢ ᱢᱮᱱᱟᱜ ᱠᱚᱣᱟ ᱧᱮᱧᱮᱞᱤᱭᱟᱹ ᱵᱚᱭᱦᱟ ᱢᱤᱥᱤ ᱠᱚᱫᱚ᱾ ᱟᱨ ᱧᱮᱞ ᱫᱟᱲᱮᱭᱟᱠᱚ ᱠᱟᱱ ᱛᱟᱵᱚᱱᱟ ᱯᱮ, ᱡᱷᱚᱛᱚ ᱦᱚᱲᱟᱜ ᱛᱤ ᱨᱮᱜᱮ ᱢᱳᱵᱟᱭᱤᱞ, ᱡᱷᱚᱛᱚ ᱦᱚᱲ ᱜᱮ ᱵᱷᱤᱰᱤᱭᱳ ᱩᱴᱷᱟᱹᱣ ᱨᱮᱜᱮ ᱵᱮᱥᱛᱚ, ᱡᱷᱚᱛᱚ ᱦᱚᱲ ᱠᱚᱱᱴᱮᱱᱴ ᱛᱮᱭᱟᱨ ᱨᱮᱜᱮ ᱵᱮᱥᱛᱚ ᱢᱮᱱᱟᱜ ᱠᱚᱣᱟ᱾ ᱛᱚ ᱟᱹᱰᱤ ᱜᱟᱱ ᱦᱚᱲ ᱜᱮ ᱦᱟᱸᱜ ᱠᱚ ᱡᱟᱣᱨᱟ ᱵᱟᱲᱟ ᱞᱮᱱᱟ᱾ ᱱᱚᱣᱟ ᱯᱨᱳᱜᱨᱟᱢ ᱨᱮᱫᱚ ᱜᱚᱴᱟ ᱥᱴᱮᱴ ᱨᱮᱱ ᱜᱮ ᱠᱚᱢ ᱰᱷᱮᱨ ᱠᱚ ᱦᱮᱡ ᱵᱟᱲᱟ ᱞᱮᱱᱟ, ᱢᱮᱱᱫᱚ ᱵᱤᱦᱟᱨ, ᱡᱟᱦᱟᱸ ᱞᱮᱠᱟ ᱡᱷᱟᱲᱠᱷᱚᱸᱰ ᱠᱷᱚᱡ, ᱩᱲᱤᱥᱥᱟ ᱠᱷᱚᱡ, ᱵᱮᱝᱜᱚᱞ ᱠᱷᱚᱡ, ᱟᱨ ᱵᱟᱝ ᱢᱩᱢᱵᱟᱭ ᱥᱮᱫ ᱠᱷᱚᱡ, ᱚᱱᱠᱟ ᱜᱮ ᱡᱷᱚᱛᱚ ᱥᱴᱮᱴ ᱠᱷᱚᱡ ᱜᱮ ᱠᱚᱢ ᱵᱮᱥᱤ ᱠᱚ ᱥᱮᱴᱮᱨ ᱟᱠᱟᱱᱟ᱾ ᱟᱨ ᱱᱩᱠᱩ ᱡᱟᱦᱟᱸᱭ ᱱᱤᱛᱚᱜ ᱯᱮ ᱧᱮᱞᱮᱫ ᱠᱚ ᱛᱟᱵᱚᱱᱟ, ᱰᱮᱱᱥ ᱜᱨᱩᱯ, ᱱᱩᱠᱩ ᱫᱚ ᱡᱳᱛᱤᱥᱨᱤ ᱢᱟᱦᱟᱛᱚ ᱨᱮᱱ ᱴᱤᱢ ᱠᱟᱱᱟ ᱠᱚ᱾ ᱢᱮᱱᱫᱚ ᱡᱳᱛᱤᱥᱨᱤ ᱢᱟᱦᱟᱛᱚ ᱡᱟᱦᱟᱸᱭ ᱵᱞᱚᱜᱤᱝ ᱵᱟᱲᱟᱭᱟᱭ, ᱢᱚᱱᱳᱡᱽ ᱫᱮ ᱥᱟᱞᱟᱜ ᱯᱨᱟᱭ ᱵᱷᱤᱰᱤᱭᱳ ᱨᱮ ᱧᱮᱞ ᱵᱟᱲᱟᱜᱼᱟᱭ, ᱟᱡ ᱨᱮᱱ ᱴᱤᱢ ᱠᱟᱱᱟ ᱠᱚ, ᱩᱱᱤ ᱛᱟᱞᱟᱨᱮ ᱟᱡ ᱫᱚᱭ ᱮᱱᱮᱡᱮᱜᱼᱟᱭ᱾ ᱛᱚ ᱱᱩᱠᱩ ᱜᱮ ᱯᱩᱭᱞᱩ ᱫᱚ ᱦᱟᱸᱜ ᱢᱤᱫ ᱥᱮᱨᱮᱧ ᱨᱮᱠᱚ ᱮᱱᱮᱡ ᱠᱮᱜᱼᱟ᱾ ᱤᱱᱟᱹ ᱛᱟᱭᱚᱢ ᱟᱨ ᱢᱤᱫ ᱠᱩᱲᱤ ᱥᱮᱴᱮᱨ ᱮᱱᱟᱭ, ᱟᱨ ᱩᱱᱤ ᱠᱩᱲᱤ ᱫᱚ, ᱤᱧ ᱫᱚ ᱢᱤᱫ ᱵᱟᱨ ᱵᱷᱤᱰᱤᱭᱳ ᱜᱤᱧ ᱧᱮᱞ ᱠᱟᱫ ᱛᱟᱭᱟ, ᱩᱱᱤᱭᱟᱜ ᱫᱚ ᱢᱤᱫᱴᱟᱝ ᱡᱟᱸᱜᱟ ᱫᱚ ᱵᱟᱹᱱᱩᱜᱼᱟ, ᱢᱤᱫᱴᱟᱝ ᱡᱟᱸᱜᱟ ᱛᱮᱜᱮ ᱩᱱᱤ ᱫᱚᱭ ᱰᱮᱱᱥᱟᱭ, ᱟᱹᱰᱤ ᱱᱟᱯᱟᱭ ᱰᱮᱱᱥᱟᱭ᱾ ᱟᱨ ᱱᱚᱰᱮ ᱦᱚᱸ ᱢᱤᱫ ᱰᱮᱱᱥ ᱮ ᱯᱟᱨᱯᱷᱚᱨᱢ ᱠᱮᱜᱼᱟᱭ, ᱟᱹᱰᱤ ᱠᱚ ᱠᱩᱥᱤᱭᱟᱜ ᱛᱟᱭᱟ᱾ ᱟᱨ ᱡᱟᱦᱟᱸ ᱞᱟᱹᱭ ᱠᱟᱛᱷᱟ, ᱩᱱᱤ 1 ᱢᱤᱞᱤᱭᱚᱱ ᱥᱮ ᱡᱟᱦᱳ 2 ᱢᱤᱞᱤᱭᱚᱱ ᱯᱞᱟᱥ ᱨᱮ ᱟᱡ ᱨᱮᱱ ᱥᱟᱵᱥᱠᱨᱟᱭᱵᱟᱨ ᱢᱮᱱᱟᱜ ᱠᱚᱣᱟ, ᱤᱱᱠᱟᱹ ᱢᱟᱨᱟᱝ ᱧᱚᱜ ᱤᱭᱩᱴᱩᱵᱟᱨ ᱠᱟᱱ ᱜᱮᱭᱟᱭ᱾ ᱟᱫᱚ ᱡᱷᱚᱛᱚ ᱦᱚᱲ ᱫᱚᱵᱚᱱ ᱴᱷᱤᱠᱟᱹᱭ ᱠᱟᱱᱟ ᱥᱮ ᱵᱟᱝᱟ ᱦᱟᱸᱜ, ᱪᱮᱫᱟᱜ ᱥᱮ ᱟᱵᱚ ᱥᱟᱱᱛᱟᱲ ᱦᱚᱲ ᱫᱚ ᱦᱟᱸᱜ ᱥᱟᱱᱛᱟᱲ ᱵᱷᱤᱰᱤᱭᱳ ᱠᱚᱜᱮ ᱢᱮᱠᱥᱤᱢᱟᱢ ᱠᱚ ᱧᱮᱞᱮᱜᱼᱟ᱾ ᱟᱨ ᱡᱟᱦᱟᱸᱭ ᱠᱚ ᱦᱟᱸᱜ ᱮᱴᱟᱜ ᱵᱷᱤᱰᱤᱭᱳ ᱠᱚᱠᱚ ᱧᱮᱞᱮᱜᱼᱟ ᱦᱤᱱᱫᱤ ᱞᱮᱝᱜᱩᱭᱮᱡᱽ ᱠᱚᱛᱮ, ᱩᱱᱠᱩ ᱠᱚᱫᱚ ᱦᱟᱸᱜ ᱠᱤᱪᱷᱤ ᱜᱟᱱ ᱫᱚ ᱦᱟᱸᱜ ᱠᱚ ᱴᱷᱤᱠᱟᱹ ᱵᱟᱲᱟ ᱠᱟᱫᱮ ᱜᱮᱭᱟ᱾ और अब हमारे बीच मनोज भाई आ रहे हैं और बाकी सारे क्रिएटर आ रहे हैं। मनोज डे। ᱜᱟᱛᱮ ᱠᱚ, ᱦᱟᱣᱞᱤᱝ ᱯᱮ ᱟᱸᱡᱚᱢ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱤᱭᱩᱴᱩᱵᱟᱨ ᱠᱚᱠᱚ ᱟᱫᱢᱟᱫᱟᱣ ᱪᱟᱵᱟᱭᱮᱱᱟ ᱢᱚᱱᱳᱡᱽ ᱫᱟ ᱧᱮᱞ ᱵᱟᱠᱷᱨᱟ, ᱪᱮᱫᱟᱜ ᱥᱮ ᱛᱟᱺᱜᱤ ᱛᱟᱺᱜᱤ ᱛᱮ ᱟᱹᱰᱤ ᱜᱷᱟᱹᱲᱤᱡ ᱦᱩᱭᱱᱟ, ᱚᱱᱟ ᱠᱷᱟᱹᱛᱤᱨ ᱩᱱᱠᱩ ᱟᱫᱚ ᱯᱮᱥᱮᱱᱥ ᱵᱟᱹᱱᱩᱜᱼᱟ᱾ ᱟᱨ ᱱᱤᱛᱚᱜ ᱦᱟᱸᱜ ᱢᱚᱱᱳᱡᱽ ᱫᱮ ᱮᱱᱴᱨᱤᱭᱮᱜᱼᱟᱭ, ᱚᱱᱟ ᱵᱷᱤᱰᱤᱭᱳ ᱫᱚ ᱟᱨ ᱢᱤᱫᱴᱟᱝ ᱵᱷᱤᱰᱤᱭᱳ ᱨᱤᱧ ᱧᱮᱞ ᱦᱚᱪᱚ ᱯᱮ ᱛᱟᱵᱚᱱᱟ᱾ ᱱᱚᱣᱟ ᱵᱷᱤᱰᱤᱭᱳ ᱫᱚ ᱟᱹᱰᱤ ᱜᱟᱱ ᱞᱚᱝᱚᱜ ᱠᱟᱱᱟ, ᱚᱱᱟ ᱠᱷᱟᱹᱛᱤᱨ ᱱᱚᱣᱟ ᱫᱚ ᱱᱚᱰᱮ ᱜᱤᱧ ᱢᱩᱪᱟᱹᱫᱮᱜᱼᱟ᱾ ᱢᱟ ᱮᱱᱠᱷᱟᱱ ᱱᱚᱣᱟ ᱵᱷᱤᱰᱤᱭᱳ ᱵᱟᱠᱷᱨᱟ ᱫᱚ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾